ᱟᱨ ᱛᱟᱦᱮᱸ ᱠᱟᱱᱟ ᱡᱮ ᱱᱚᱜᱼᱚᱭ ᱡᱮ ᱡᱟᱦᱟᱸᱭ ᱵᱷᱚᱞᱮᱱᱴᱟᱨᱤ ᱢᱟᱪᱮᱫ ᱠᱚ ᱢᱮᱱᱟᱜ ᱠᱚᱣᱟ ᱵᱟᱭᱞᱤᱝᱜᱩᱣᱟᱞ ᱥᱠᱩᱞ ᱟᱨ ᱢᱤᱰᱤᱭᱟᱢ ᱥᱠᱩᱞ ᱠᱚᱨᱮ, ᱟᱯᱟᱨ ᱯᱨᱟᱭᱢᱟᱨᱤ ᱦᱩᱭᱮᱱ, ᱦᱟᱭ ᱥᱠᱩᱞ ᱦᱩᱭᱮᱱ, ᱥᱮᱠᱮᱱᱰᱟᱨᱤ ᱥᱠᱩᱞ ᱦᱩᱭᱮᱱ, ᱱᱩᱜᱼᱩ ᱱᱩᱠᱩ ᱵᱷᱚᱞᱮᱱᱴᱟᱨᱤ ᱴᱤᱪᱟᱨ ᱠᱚᱣᱟᱜ ᱟᱯᱰᱮᱴ ᱛᱤᱱᱟᱹᱜ ᱵᱟᱲᱟᱭᱮᱱᱟ, ᱵᱩᱡᱷᱟᱹᱣᱮᱱᱟ ᱡᱮ ᱡᱟᱦᱟᱸ ᱡᱟᱦᱟᱸ ᱫᱟᱹᱵᱤ ᱯᱚᱛᱨᱚ ᱠᱚ ᱱᱚᱰᱮ ᱮᱢ ᱦᱩᱭ ᱞᱮᱱᱟ ᱢᱟᱲᱟᱝ ᱛᱮ, ᱵᱟ ᱢᱮᱢᱳᱨᱮᱱᱰᱟᱢ ᱟᱠᱟᱨ ᱛᱮ ᱯᱮᱥ ᱦᱩᱭ ᱞᱮᱱᱟ, ᱮᱢ ᱦᱩᱭ ᱞᱮᱱᱟ, ᱚᱱᱟ ᱠᱚᱫᱚ ᱠᱤᱱᱛᱩ ᱥᱮᱨᱚᱠᱚᱢ ᱫᱚ ᱠᱟᱨᱡᱚᱠᱚᱨᱤ ᱱᱩᱠᱩ ᱵᱟᱠᱚ ᱠᱚᱨᱟᱣ ᱠᱟᱫᱟ, ᱥᱮ ᱡᱟᱦᱟᱸ ᱫᱚ ᱨᱟᱡᱽᱡᱚ ᱥᱛᱚᱨ ᱨᱮ ᱡᱟᱦᱟᱸ ᱚᱱᱟ ᱵᱟᱠᱚ ᱵᱩᱡᱷᱟᱹᱣᱟ᱾ ᱥᱟᱺᱦᱤᱡ ᱥᱚᱝᱜᱚᱴᱷᱚᱱ ᱯᱟᱦᱴᱟ ᱠᱷᱚᱱ ᱞᱟᱹᱭ ᱦᱩᱭᱱᱟ ᱡᱮ ᱱᱤᱭᱟᱹ ᱡᱩᱫᱤ ᱠᱟᱹᱢᱤ ᱦᱚᱨᱟ ᱵᱟᱯᱮ ᱞᱟᱦᱟᱭᱟ, ᱵᱟᱯᱮ ᱠᱚᱨᱟᱣᱟ, ᱛᱟᱦᱚᱞᱮ ᱱᱮᱠᱥᱴ ᱠᱤᱱᱛᱩ ᱟᱞᱮ ᱠᱤᱱᱛᱩ ᱱᱚᱰᱮ ᱱᱚᱣᱟ ᱜᱷᱮᱨᱟᱣ ᱛᱮᱞᱮ ᱵᱟᱫᱽᱫᱷᱚᱜᱼᱟ᱾ ᱱᱚᱣᱟ ᱜᱮ ᱢᱤᱫᱴᱮᱱ ᱫᱷᱚᱨᱱᱟ ᱵᱟ ᱱᱚᱜᱼᱚᱭ DI ᱠᱤᱱᱛᱩ ᱱᱚᱣᱟ ᱜᱷᱮᱨᱟᱣ ᱛᱮᱞᱮ ᱵᱟᱫᱽᱫᱷᱚᱜᱼᱟ᱾ ᱱᱚᱣᱟ ᱜᱮ ᱦᱟᱸᱜ ᱢᱤᱫᱴᱮᱱ ᱢᱩᱪᱟᱹᱫ ᱥᱤᱫᱽᱫᱷᱟᱱᱛᱚ ᱫᱚ ᱠᱤᱱᱛᱩ ᱵᱟᱲᱟᱭᱚᱜ ᱠᱟᱱᱟ᱾ ᱟᱨ ᱚᱱᱟ ᱞᱟᱦᱟᱨᱮ DM ᱴᱷᱮᱱ ᱪᱟᱞᱟᱣ ᱦᱩᱭᱩᱜᱼᱟ᱾ DM ᱦᱚᱸ ᱡᱮᱦᱮᱛᱩ ᱡᱮᱞᱟ ᱨᱤᱱᱤᱡ ᱢᱤᱫᱴᱮᱱ ᱢᱩᱠᱠᱷᱚ ᱟᱫᱷᱤᱠᱟᱨᱤᱠ ᱠᱟᱱᱟᱭ, ᱚᱵᱷᱤᱵᱷᱟᱵᱚᱠ ᱠᱟᱱᱟᱭ, ᱩᱱᱤ ᱦᱚᱸ ᱱᱚᱣᱟ ᱵᱤᱥᱚᱭ ᱛᱮ ᱵᱟᱲᱟᱭ ᱦᱚᱪᱚᱭ ᱦᱩᱭᱩᱜᱼᱟ᱾ ᱡᱚᱦᱟᱨ ᱜᱮ ᱥᱟᱱᱟᱢ ᱧᱮᱧᱮᱞᱤᱭᱟᱹ ᱵᱚᱭᱦᱟ ᱢᱤᱥᱤ ᱜᱚ ᱵᱟᱵᱟ ᱛᱟᱠᱚ, ᱱᱚᱣᱟ ᱵᱟᱫᱚᱞ ᱢᱟᱱᱰᱤ ᱯᱷᱮᱥᱵᱩᱠ ᱟᱨ ᱫᱤᱱᱟᱹᱢ ᱠᱷᱚᱵᱚᱨ ᱥᱮ ᱫᱤᱱᱟᱹᱢ ᱠᱷᱚᱵᱚᱨ 24 ᱤᱭᱩᱴᱩᱵᱽ ᱪᱮᱱᱮᱞ ᱥᱟᱶᱛᱮ ᱫᱤᱱᱟᱹᱢ ᱠᱷᱚᱵᱚᱨ ᱤᱱᱥᱴᱟᱜᱨᱟᱢ ᱠᱷᱚᱱ ᱥᱟᱹᱜᱩᱱ ᱟᱛᱟᱝ ᱫᱟᱨᱟᱢ᱾ ᱟᱨ ᱛᱮᱦᱮᱧ ᱦᱮᱡ ᱥᱮᱴᱮᱨ ᱟᱠᱟᱱᱟ ᱱᱚᱣᱟ ᱡᱷᱟᱲᱜᱨᱟᱢ DI office, ᱡᱟᱦᱟᱸ ᱫᱚ ᱱᱚᱣᱟ ᱢᱟᱪᱮᱫ ᱢᱟᱪᱮᱛᱟᱱᱤ ᱥᱚᱝᱜᱚᱴᱷᱚᱱ ᱠᱷᱚᱱ ᱠᱚ ᱦᱮᱡ ᱞᱮᱱᱟ᱾ ᱱᱚᱰᱮ ᱪᱮᱫ ᱠᱚ ᱤᱫᱤ ᱠᱟᱛᱮᱫ ᱟᱠᱚ ᱫᱟᱹᱵᱤ ᱥᱟᱠᱟᱢ ᱠᱚ ᱮᱢ ᱠᱮᱫᱟ, ᱚᱱᱟ ᱠᱚᱵᱚᱱ ᱠᱩᱠᱞᱤ ᱨᱚᱯᱚᱲ ᱵᱚᱱ ᱫᱚᱦᱚᱭᱟ᱾ ᱟᱨ ᱡᱟᱦᱟᱸᱭ ᱱᱚᱣᱟ ᱪᱮᱱᱮᱞ ᱨᱮ ᱡᱟᱦᱟᱸᱭ ᱱᱤᱛ ᱦᱟᱹᱵᱤᱡ ᱛᱮ ᱵᱮᱱᱟᱣ ᱜᱮᱭᱟ, ᱱᱚᱣᱟ ᱪᱮᱱᱮᱞ ᱯᱷᱮᱥᱵᱩᱠ ᱠᱷᱚᱱ ᱯᱷᱳᱞᱳᱭ ᱛᱟᱵᱚᱱ ᱯᱮ, ᱤᱭᱩᱴᱩᱵᱽ ᱪᱮᱱᱮᱞ ᱠᱷᱚᱱ ᱥᱟᱵᱥᱠᱨᱟᱭᱤᱵᱽ ᱛᱟᱵᱚᱱ ᱯᱮ᱾ ᱟᱨ ᱵᱟᱝ ᱵᱟᱲᱟᱭ ᱦᱚᱲ ᱠᱚᱫᱚ ᱟᱨ ᱱᱚᱣᱟ ᱥᱮᱭᱟᱨ ᱛᱟᱞᱟᱛᱮ ᱵᱟᱲᱟᱭ ᱦᱚᱪᱚ ᱵᱚᱱ ᱯᱮ᱾ ᱟᱨ ᱟᱯᱮᱭᱟᱜ ᱢᱚᱛᱟᱢᱚᱛ ᱠᱚᱢᱮᱱᱴ ᱵᱚᱠᱥ ᱨᱮ ᱚᱞ ᱠᱟᱛᱮ ᱵᱷᱮᱡᱟᱭ ᱛᱟᱵᱚᱱ ᱯᱮ᱾ ᱪᱚᱞᱚ ᱮᱱᱠᱷᱟᱱ ᱚᱱᱟ ᱵᱷᱤᱰᱤᱭᱳ ᱠᱚᱵᱚᱱ ᱮᱛᱚᱦᱚᱵᱟ᱾ ᱟᱨ ᱥᱟᱱᱟᱢ ᱠᱚᱜᱮ ᱯᱷᱟᱥᱴ ᱠᱷᱚᱱ ᱞᱟᱥᱴ ᱫᱷᱟᱹᱨᱤᱡ ᱧᱮᱞ ᱛᱟᱵᱚᱱ ᱯᱮ, ᱢᱚᱛᱟᱢᱚᱛ ᱞᱮᱠᱟ ᱛᱮᱫᱚ ᱛᱟᱦᱮᱸᱭᱮᱱᱟ ᱠᱚᱢᱮᱱᱴ ᱵᱚᱠᱥ ᱛᱟᱞᱟᱛᱮ᱾ ᱢᱟ ᱮᱱᱠᱷᱟᱱ ᱢᱩᱪᱟᱹᱫ ᱟᱨᱚ ᱡᱚᱦᱟᱨ᱾ ᱥᱮ ᱤᱭᱩᱴᱩᱵᱽ ᱪᱮᱱᱮᱞ ᱠᱷᱚᱱ ᱥᱟᱹᱜᱩᱱ ᱟᱛᱟᱝ ᱫᱟᱨᱟᱢ᱾ ᱛᱮᱦᱮᱧ ᱱᱚᱰᱮ ᱡᱷᱟᱲᱜᱨᱟᱢ ᱨᱮᱱᱟᱜ DI office ᱨᱮ ᱠᱤᱪᱷᱩᱜᱟᱱ ᱟᱵᱚᱨᱮᱱ ᱜᱚᱢᱠᱮ ᱧᱟᱢ ᱦᱩᱭ ᱠᱟᱱᱟ᱾ ᱟᱫᱚ ᱪᱮᱫ ᱵᱟᱵᱚᱫ ᱛᱮ ᱥᱮ ᱪᱮᱫ ᱠᱷᱟᱹᱛᱤᱨ ᱠᱚ ᱦᱮᱡ ᱞᱮᱱᱟ, ᱟᱠᱚ ᱢᱚᱪᱟ ᱠᱷᱚᱱ ᱜᱮ ᱵᱚᱱ ᱟᱸᱡᱚᱢ ᱥᱟᱸᱜᱮᱭᱟ᱾ ᱡᱚᱦᱟᱨ ᱜᱮ ᱜᱚᱢᱠᱮ᱾ ᱡᱚᱦᱟᱨ, ᱡᱚᱦᱟᱨ᱾ ᱟᱪᱪᱷᱟ, ᱱᱚᱜᱼᱚᱭ ᱡᱟᱦᱟᱸ ᱡᱷᱟᱲᱜᱨᱟᱢ DI office ᱯᱮ ᱦᱮᱡ ᱞᱮᱱᱟ, ᱟᱫᱚ ᱪᱮᱫ ᱤᱫᱤ ᱠᱟᱛᱮ ᱛᱮᱦᱮᱧ ᱯᱮ ᱱᱚᱝᱠᱟ ᱯᱮ ᱦᱮᱡ ᱥᱮᱴᱮᱨ ᱜᱚᱫ ᱞᱮᱱ ᱛᱟᱵᱚᱱᱟ? ᱡᱩᱫᱤ ᱠᱷᱟᱴᱚ ᱢᱟᱪᱷᱟᱛᱮ ᱯᱮ ᱞᱟᱹᱭ ᱠᱮᱭᱟ, ᱟᱹᱰᱤ ᱱᱟᱯᱟᱭ ᱠᱚᱜᱼᱟ᱾ ᱦᱮᱸ, ᱡᱚᱦᱟᱨ ᱜᱮ᱾ ᱟᱞᱮ ᱫᱚ ᱠᱷᱮᱨᱣᱟᱞ ᱢᱟᱪᱮᱫ ᱢᱟᱲᱣᱟ ᱡᱷᱟᱲᱜᱨᱟᱢ ᱰᱤᱥᱴᱨᱤᱠᱴ ᱠᱚᱢᱤᱴᱤ ᱯᱟᱦᱴᱟ ᱠᱷᱚᱱ ᱛᱮᱦᱮᱧ ᱦᱮᱡ ᱦᱩᱭ ᱞᱮᱱᱟ DI office ᱨᱮ, ᱡᱷᱟᱲᱜᱨᱟᱢ DI office. ᱟᱨ ᱤᱧ ᱫᱚ ᱠᱷᱮᱨᱣᱟᱞ ᱢᱟᱪᱮᱫ ᱢᱟᱲᱣᱟ ᱨᱮᱱ ᱠᱟᱨᱡᱚᱠᱚᱨᱤ ᱯᱨᱮᱥᱤᱰᱮᱱᱴ ᱠᱟᱱ ᱛᱟᱵᱚᱱᱟᱹᱧ᱾ ᱛᱮᱦᱮᱧ ᱡᱟᱦᱟᱸ ᱫᱟᱹᱵᱤ ᱠᱚ ᱟᱹᱜᱩ ᱞᱮᱫᱟ, ᱚᱱᱟ ᱠᱚᱫᱚ ᱯᱷᱟᱥᱴ ᱫᱟᱹᱵᱤ ᱛᱟᱦᱮᱸ ᱠᱟᱱᱟ, ᱡᱟᱦᱟᱸ ᱯᱟᱨᱚᱢᱮᱱ 3 ᱛᱟᱹᱨᱤᱠᱷ, 3 ᱡᱩᱞᱟᱭ, ᱡᱟᱦᱟᱸ ᱫᱟᱹᱵᱤ ᱠᱚ ᱟᱛᱮ ᱜᱟᱞᱢᱟᱨᱟᱣ ᱦᱩᱭ ᱞᱮᱱ ᱛᱟᱦᱮᱸ, ᱚᱱᱟ ᱫᱟᱹᱵᱤ ᱠᱚᱨᱮᱱᱟᱜ ᱯᱷᱚᱞᱳ ᱟᱯ ᱵᱤᱥᱚᱭ ᱠᱚ ᱵᱟᱲᱟᱭ ᱦᱩᱭᱱᱟ᱾ ᱢᱮᱱᱫᱚ ᱚᱱᱟ ᱫᱟᱹᱵᱤ ᱨᱮ ᱛᱟᱦᱮᱸ ᱠᱟᱱᱟ ᱡᱮ ᱥᱠᱩᱞ ᱨᱮᱭᱟᱜ ᱯᱚᱨᱤᱠᱟᱴᱷᱟᱢᱳ ᱱᱚᱣᱟ ᱟᱡ ᱵᱷᱮᱡᱟ ᱟᱠᱟᱫ ᱥᱮ ᱵᱟᱝ ᱪᱮᱛᱟᱱ ᱦᱟᱭᱟᱨ ᱚᱛᱷᱚᱨᱤᱴᱤ ᱴᱷᱮᱱ᱾ ᱟᱨ ᱚᱱᱟ ᱥᱟᱶᱛᱮ ᱛᱟᱦᱮᱸ ᱠᱟᱱᱟ ᱱᱚᱜᱼᱚᱭ ᱡᱮ ᱡᱟᱦᱟᱸ ᱵᱷᱮᱠᱮᱱᱥᱤ ᱠᱨᱤᱭᱮᱴ, ᱱᱚᱜᱼᱚᱭ ᱡᱮ ᱦᱟᱭ ᱥᱠᱩᱞ ᱡᱟᱦᱟᱸ ᱪᱟᱞᱟᱜ ᱠᱟᱱᱟ, ᱥᱟᱱᱛᱟᱲᱤ ᱢᱤᱰᱤᱭᱟᱢ ᱥᱠᱩᱞ ᱠᱚ ᱵᱟ ᱵᱟᱭᱞᱤᱝᱜᱩᱣᱟᱞ ᱥᱠᱩᱞ ᱠᱚ, ᱱᱚᱣᱟ ᱠᱚᱨᱮ ᱡᱟᱛᱮ ᱤᱢᱤᱰᱤᱭᱮᱴᱞᱤ ᱵᱷᱮᱠᱮᱱᱥᱤ ᱵᱮᱱᱟᱜ ᱢᱟ, ᱚᱱᱟ ᱯᱨᱚᱯᱳᱡᱟᱞ ᱟᱠᱚ ᱠᱚ ᱵᱷᱮᱡᱟᱭ ᱢᱟ ᱨᱟᱡᱽᱡᱚ ᱥᱮᱱᱴᱨᱟᱞ ᱨᱮ, ᱨᱟᱡᱽᱡᱚ ᱨᱮ᱾ ᱱᱚᱣᱟ ᱛᱟᱦᱮᱸ ᱠᱟᱱᱟ᱾ ᱟᱨ ᱛᱟᱦᱮᱸ ᱠᱟᱱᱟ ᱡᱮ ᱱᱚᱜᱼᱚᱭ ᱡᱮ ᱡᱟᱦᱟᱸᱭ ᱵᱷᱚᱞᱮᱱᱴᱟᱨᱤ ᱢᱟᱪᱮᱫ ᱠᱚ ᱢᱮᱱᱟᱜ ᱠᱚᱣᱟ ᱵᱟᱭᱞᱤᱝᱜᱩᱣᱟᱞ ᱥᱠᱩᱞ ᱟᱨ ᱢᱤᱰᱤᱭᱟᱢ ᱥᱠᱩᱞ ᱠᱚᱨᱮ, ᱟᱯᱟᱨ ᱯᱨᱟᱭᱢᱟᱨᱤ ᱦᱩᱭᱮᱱ, ᱦᱟᱭ ᱥᱠᱩᱞ ᱦᱩᱭᱮᱱ, ᱥᱮᱠᱮᱱᱰᱟᱨᱤ ᱥᱠᱩᱞ ᱦᱩᱭᱮᱱ, ᱱᱩᱜᱼᱩ ᱱᱩᱠᱩ ᱵᱷᱚᱞᱮᱱᱴᱟᱨᱤ ᱴᱤᱪᱟᱨ ᱠᱚᱣᱟᱜ ᱟᱯᱰᱮᱴ ᱛᱤᱱᱟᱹᱜ ᱦᱟᱹᱵᱤᱡ ᱪᱤᱠᱟᱹ ᱠᱮᱫᱟ, ᱱᱚᱣᱟ ᱛᱟᱦᱮᱸ ᱠᱟᱱᱟ ᱵᱤᱥᱚᱭ ᱫᱟᱹᱵᱤ᱾ ᱟᱨ ᱛᱟᱦᱮᱸ ᱠᱟᱱᱟ ᱡᱟᱦᱟᱸᱭ ᱰᱮᱯᱩᱴᱮᱰ ᱯᱮᱨᱟ ᱴᱤᱪᱟᱨ, ᱡᱟᱦᱟᱸᱭ ᱫᱚ ᱦᱩᱭᱩᱜ ᱠᱟᱱᱟ ᱠᱚ ᱯᱨᱟᱭᱢᱟᱨᱤ ᱠᱷᱚᱱ ᱛᱩᱞᱟᱹᱣ ᱠᱟᱛᱮ ᱦᱟᱭ ᱥᱠᱩᱞ ᱨᱮ ᱠᱟᱹᱢᱤ ᱦᱚᱪᱚᱭᱮᱫ ᱠᱚᱣᱟ ᱠᱚ, ᱡᱟᱦᱟᱸ ᱫᱚ 2012 ᱥᱟᱞ ᱠᱷᱚᱱᱟᱜ ᱡᱟᱦᱟᱸ ᱥᱠᱩᱞ ᱪᱟᱹᱞᱩ ᱞᱮᱱᱟ ᱩᱱ ᱥᱚᱢᱚᱭ ᱨᱮ, ᱱᱩᱜᱼᱩ ᱱᱩᱝᱠᱩ ᱴᱤᱪᱟᱨ ᱠᱚᱣᱟᱜ ᱟᱯᱰᱮᱴ ᱯᱨᱳᱜᱨᱮᱥ ᱛᱤᱱᱟᱹᱜ ᱦᱟᱹᱵᱤᱡ ᱞᱟᱦᱟᱱᱛᱤ ᱠᱟᱱᱟ ᱥᱮ ᱵᱟᱝ, ᱰᱤᱟᱭ ᱠᱚᱨᱟᱣ ᱟᱠᱟᱫ ᱥᱮ ᱵᱟᱝ, ᱱᱚᱜᱼᱚ ᱱᱚᱣᱟ ᱠᱟᱹᱢᱤ ᱠᱚ ᱛᱩᱱᱠᱷᱤ ᱛᱚᱞᱟᱥ ᱜᱮ ᱛᱮᱦᱮᱧ ᱱᱚᱰᱮ ᱦᱮᱡ ᱦᱩᱭ ᱞᱮᱱ ᱛᱟᱦᱮᱱᱟ᱾ ᱟᱪᱪᱷᱟ, ᱛᱮᱦᱮᱧ ᱰᱤᱟᱭ ᱥᱟᱞᱟᱜ ᱧᱟᱯᱟᱢ ᱠᱟᱛᱮ ᱱᱚᱣᱟ ᱠᱚ ᱵᱮᱯᱟᱨ ᱛᱮ ᱛᱤᱱᱟᱹᱜ ᱜᱟᱱ ᱜᱟᱹᱦᱤᱨ ᱜᱟᱯᱟᱞᱢᱟᱨᱟᱣ ᱠᱚ ᱦᱩᱭᱮᱱᱟ? ᱦᱮᱸ, ᱜᱟᱞᱢᱟᱨᱟᱣ ᱫᱚ ᱱᱟᱯᱟᱭ ᱜᱮ ᱦᱩᱭᱮᱱᱟ, ᱴᱟᱭᱤᱢ ᱦᱚᱸ ᱮᱢ ᱞᱮ ᱛᱟᱦᱮᱱᱟᱭ᱾ ᱟᱫᱚ ᱱᱚᱰᱮ ᱠᱷᱚᱱ ᱵᱟᱲᱟᱭᱮᱱᱟ, ᱵᱩᱡᱷᱟᱹᱣᱮᱱᱟ ᱡᱮ ᱡᱟᱦᱟᱸ ᱡᱟᱦᱟᱸ ᱫᱟᱹᱵᱤ ᱯᱚᱛᱨᱚ ᱠᱚ ᱱᱚᱰᱮ ᱮᱢ ᱦᱩᱭ ᱞᱮᱱᱟ ᱢᱟᱲᱟᱝ ᱛᱮ, ᱵᱟ ᱢᱮᱢᱳᱨᱮᱱᱰᱟᱢ ᱟᱠᱟᱨ ᱛᱮ ᱯᱮᱥ ᱦᱩᱭ ᱞᱮᱱᱟ, ᱮᱢ ᱦᱩᱭ ᱞᱮᱱᱟ, ᱚᱱᱟ ᱠᱚᱫᱚ ᱠᱤᱱᱛᱩ ᱥᱮᱨᱚᱠᱚᱢ ᱫᱚ ᱠᱟᱨᱡᱚᱠᱚᱨᱤ ᱱᱩᱠᱩ ᱵᱟᱠᱚ ᱠᱚᱨᱟᱣ ᱟᱠᱟᱫᱟ, ᱥᱮ ᱡᱟᱦᱟᱸ ᱫᱚ ᱨᱟᱡᱽᱡᱚ ᱥᱛᱚᱨ ᱨᱮ ᱡᱟᱦᱟᱸ ᱚᱱᱟ ᱵᱟᱠᱚ ᱵᱷᱮᱡᱟ ᱟᱠᱟᱫᱟ᱾ ᱛᱮᱦᱮᱧ ᱟᱭᱟᱜ ᱰᱤᱟᱭ ᱟᱜ ᱢᱚᱪᱟ ᱠᱷᱚᱱ, ᱰᱤᱟᱭ ᱟᱜ ᱠᱟᱛᱷᱟ ᱠᱷᱚᱱ ᱡᱟᱦᱟᱸ ᱵᱟᱰᱟᱭ ᱧᱟᱢ ᱮᱱᱟ, ᱛᱚ ᱚᱱᱟᱜᱮ ᱟᱨᱚ ᱡᱳᱨ ᱥᱟᱺᱦᱤᱡ ᱥᱚᱝᱜᱚᱴᱷᱚᱱ ᱯᱟᱦᱴᱟ ᱠᱷᱚᱱ ᱞᱟᱹᱭ ᱦᱩᱭᱱᱟ ᱡᱮ ᱱᱤᱭᱟᱹ ᱡᱩᱫᱤ ᱠᱟᱹᱢᱤ ᱦᱚᱨᱟ ᱵᱟᱯᱮ ᱞᱟᱦᱟᱭᱟ, ᱵᱟᱯᱮ ᱠᱚᱨᱟᱣᱟ, ᱛᱟᱦᱚᱞᱮ ᱱᱮᱠᱥᱴ ᱠᱤᱱᱛᱩ ᱟᱞᱮ ᱠᱤᱱᱛᱩ ᱱᱚᱰᱮ ᱱᱚᱣᱟ ᱜᱷᱮᱨᱟᱣ ᱛᱮᱞᱮ ᱵᱟᱫᱽᱫᱷᱚᱜᱼᱟ, ᱱᱚᱣᱟ ᱢᱮᱱ ᱦᱩᱭᱱᱟ᱾ ᱟᱨ ᱰᱤᱟᱭ ᱦᱚᱸ ᱱᱚᱣᱟᱭ ᱢᱮᱱ ᱠᱟᱫᱟ ᱡᱮ ᱵᱟᱝ, ᱟᱯᱮ ᱠᱚᱣᱟᱜ ᱡᱟᱦᱟᱸ ᱰᱤᱢᱟᱱᱰ ᱠᱚ ᱢᱮᱱᱟᱜᱼᱟ, ᱱᱚᱣᱟ ᱠᱚ ᱟᱞᱮ ᱥᱚᱦᱟᱱᱩᱵᱷᱩᱛᱤ ᱥᱟᱞᱟᱜ ᱞᱮ ᱧᱮᱞ ᱫᱟᱞᱮ ᱟᱨ ᱟᱯᱮᱭᱟᱜ ᱱᱚᱣᱟ ᱰᱤᱢᱟᱱᱰ ᱪᱮᱛᱟᱱ ᱨᱮᱞᱮ ᱵᱷᱮᱡᱟᱭᱟ ᱢᱮᱱᱛᱮ᱾ ᱟᱪᱪᱷᱟ, ᱱᱚᱝᱠᱟ ᱠᱟᱛᱮᱫ ᱱᱤᱛ ᱫᱷᱟᱹᱨᱤᱡ ᱛᱮ ᱛᱤᱱᱟᱹᱜ ᱫᱷᱟᱣ ᱱᱚᱣᱟ ᱰᱤᱟᱭ ᱚᱯᱷᱤᱥ ᱨᱮ ᱱᱚᱝᱠᱟᱱ ᱫᱟᱹᱵᱤ ᱥᱟᱠᱟᱢ ᱯᱮ ᱮᱯᱮᱢ ᱪᱟᱯᱟᱞ ᱟᱠᱟᱱᱟ? ᱦᱮᱸ, ᱱᱚᱣᱟ ᱫᱟᱹᱵᱤ ᱠᱚᱫᱚ ᱡᱟᱦᱟᱸ ᱦᱩᱭᱩᱜ ᱠᱟᱱᱟ ᱟᱵᱚᱣᱟᱜ ᱥᱤᱠᱠᱷᱟ ᱥᱚᱝᱠᱨᱟᱱᱛᱚ ᱨᱤᱞᱮᱴᱮᱰ ᱫᱟᱹᱵᱤ ᱠᱚ ᱵᱟ ᱢᱟᱪᱮᱫ ᱥᱚᱝᱠᱨᱟᱱᱛ ᱫᱟᱹᱵᱤ ᱠᱚ ᱵᱟ ᱵᱷᱮᱠᱮᱱᱥᱤ ᱥᱚᱝᱠᱨᱟᱱᱛ ᱫᱟᱹᱵᱤ ᱠᱚ, ᱱᱚᱣᱟ ᱠᱚ ᱱᱤᱭᱟᱹ ᱫᱚ ᱥᱚᱝᱜᱚᱴᱷᱚᱱ ᱯᱟᱦᱴᱟ ᱠᱷᱚᱱ ᱫᱚ ᱦᱟᱢᱮᱥᱟ ᱜᱮ ᱫᱟᱹᱵᱤ ᱫᱚ ᱨᱟᱠᱟᱵ ᱠᱟᱱᱟ, ᱠᱚᱨᱟᱣ ᱤᱫᱤᱭᱮᱫ ᱠᱟᱱ ᱜᱮᱭᱟ᱾ ᱢᱮᱱᱠᱷᱟᱱ ᱱᱚᱜᱼᱚᱭ ᱡᱮ ᱟᱠᱚ ᱱᱚᱜᱼᱚᱭ ᱡᱮ ᱢᱤᱫᱴᱮᱱ ᱴᱮᱵᱤᱞ ᱪᱟᱯᱟ ᱡᱟᱦᱟᱸ ᱠᱟᱛᱷᱟ ᱵᱟᱲᱟᱭ ᱫᱟᱵᱚᱱ, ᱱᱚᱜᱼᱚ ᱱᱚᱝᱠᱟ ᱠᱟᱛᱮ ᱡᱟᱦᱟᱸ ᱠᱚ ᱫᱚᱦᱚ ᱟᱹᱜᱩᱭᱮᱫ ᱫᱚ, ᱱᱚᱣᱟ ᱠᱚ ᱞᱟᱦᱟ ᱦᱚᱸ ᱧᱮᱞ ᱟᱠᱟᱱᱟ, ᱟᱵᱚ ᱛᱮᱦᱮᱧ ᱧᱮᱞ ᱮᱱᱟ᱾ ᱱᱚᱜᱼᱚ ᱱᱚᱣᱟ ᱠᱚᱜᱮ ᱟᱨᱚ ᱡᱳᱨ ᱥᱟᱺᱦᱤᱡ ᱞᱟᱹᱭ ᱦᱩᱭᱱᱟ, ᱡᱩᱫᱤ ᱵᱟᱯᱮ ᱠᱟᱹᱢᱤᱭᱟ ᱮᱱᱠᱷᱟᱱ ᱟᱞᱮ ᱠᱤᱱᱛᱩ ᱜᱷᱮᱨᱟᱣ ᱛᱮᱞᱮ ᱵᱟᱫᱽᱫᱷᱚᱜᱼᱟ᱾ ᱴᱷᱤᱠ ᱜᱮᱭᱟ, ᱛᱮᱦᱮᱧ ᱡᱩᱫᱤ ᱱᱚᱰᱮ ᱱᱚᱣᱟ ᱫᱟᱹᱵᱤ ᱥᱟᱠᱟᱢ ᱠᱚ ᱠᱟᱨᱡᱚᱠᱚᱨᱤ ᱵᱟᱝ ᱦᱩᱭᱩᱜ ᱛᱟᱯᱮᱭᱟ, ᱛᱟᱭᱚᱢ ᱫᱟᱨᱟᱢ ᱟᱨ ᱛᱤᱱᱟᱹᱜ ᱜᱟᱱ ᱞᱟᱯᱷᱟᱝ ᱥᱮᱫ ᱪᱟᱞᱟᱣ ᱨᱮᱱᱟᱜ ᱢᱤᱫᱴᱟᱝ ᱪᱤᱱᱛᱟᱹ ᱵᱷᱟᱵᱽᱱᱟ ᱯᱮ ᱦᱟᱛᱟᱣ ᱠᱟᱫᱟ? ᱦᱮᱸ, ᱡᱩᱫᱤ ᱱᱚᱣᱟ ᱠᱟᱹᱢᱤ ᱠᱚ DI ᱵᱟᱭ ᱠᱚᱨᱟᱣᱟ, ᱱᱚᱜᱼᱚᱭ ᱡᱮ ᱵᱷᱚᱞᱟᱱᱴᱟᱨᱤ ᱴᱤᱪᱟᱨ ᱢᱮᱱᱟᱜ ᱠᱚᱣᱟ, ᱱᱩᱠᱩ ᱠᱚᱣᱟᱜ ᱡᱩᱫᱤ ᱚᱱᱚᱲᱤᱭᱟᱹ ᱵᱮᱵᱚᱥᱛᱷᱟ ᱵᱟᱭ ᱠᱚᱨᱟᱣᱟ, ᱥᱮ ᱡᱟᱦᱟᱸᱭ ᱠᱟᱱᱟ ᱠᱚ ᱰᱮᱯᱩᱴᱤ ᱯᱨᱟ ᱴᱤᱪᱟᱨ ᱢᱮᱱᱟᱜ ᱠᱚᱣᱟ, ᱱᱩᱠᱩ ᱠᱚᱦᱚᱸ ᱡᱩᱫᱤ ᱵᱟᱭ ᱵᱮᱵᱚᱥᱛᱷᱟᱭᱟ, ᱵᱟ ᱱᱚᱜᱼᱚᱭ ᱡᱮ ᱥᱟᱨᱵᱤᱠ ᱢᱤᱫᱴᱮᱱ ᱩᱱᱱᱚᱭᱚᱱ ᱥᱤᱠᱠᱷᱟ ᱠᱷᱮᱛᱨᱚ ᱨᱮ ᱵᱟᱭ ᱠᱚᱨᱟᱣᱟ, ᱛᱟᱦᱚᱞᱮ ᱠᱷᱟᱱ ᱢᱤᱫᱴᱮᱱ ᱥᱚᱝᱜᱚᱴᱷᱚᱱ ᱯᱟᱦᱴᱟ ᱞᱮᱠᱟᱛᱮ ᱢᱤᱫᱴᱮᱱ ᱱᱚᱰᱮ ᱢᱤᱫᱴᱮᱱ ᱫᱷᱚᱨᱱᱟ ᱵᱟ ᱱᱚᱜᱼᱚᱭ DI ᱠᱤᱱᱛᱩ ᱱᱚᱣᱟ ᱜᱷᱮᱨᱟᱣ ᱛᱮᱞᱮ ᱵᱟᱫᱽᱫᱷᱚᱜᱼᱟ᱾ ᱱᱚᱣᱟ ᱜᱮ ᱦᱟᱸᱜ ᱢᱤᱫᱴᱮᱱ ᱢᱩᱪᱟᱹᱫ ᱥᱤᱫᱽᱫᱷᱟᱱᱛᱚ ᱫᱚ ᱠᱤᱱᱛᱩ ᱵᱟᱲᱟᱭᱚᱜ ᱠᱟᱱᱟ᱾ ᱟᱨ ᱚᱱᱟ ᱞᱟᱦᱟᱨᱮ DM ᱴᱷᱮᱱ ᱪᱟᱞᱟᱣ ᱦᱩᱭᱩᱜᱼᱟ᱾ DM ᱦᱚᱸ ᱡᱮᱦᱮᱛᱩ ᱡᱮᱞᱟ ᱨᱤᱱᱤᱡ ᱢᱤᱫᱴᱮᱱ ᱢᱩᱠᱠᱷᱚ ᱟᱫᱷᱤᱠᱟᱨᱤᱠ ᱠᱟᱱᱟᱭ, ᱚᱵᱷᱤᱵᱷᱟᱵᱚᱠ ᱠᱟᱱᱟᱭ, ᱩᱱᱤ ᱦᱚᱸ ᱱᱚᱣᱟ ᱵᱤᱥᱚᱭ ᱛᱮ ᱵᱟᱲᱟᱭ ᱦᱚᱪᱚᱭ ᱦᱩᱭᱩᱜᱼᱟ, ᱞᱟᱹᱭᱟᱭ ᱦᱩᱭᱩᱜᱼᱟ᱾ ᱮᱱᱠᱷᱟᱱ ᱤᱱᱟᱹ ᱯᱚᱨᱮ ᱜᱮ ᱥᱚᱝᱜᱚᱴᱷᱚᱱ ᱫᱚ ᱱᱚᱣᱟ ᱠᱟᱹᱢᱤ ᱦᱚᱨᱟ ᱥᱟᱶᱛᱮ ᱵᱟᱫᱽᱫᱷᱚᱜᱼᱟᱭ᱾ ᱦᱮᱸ, ᱢᱩᱪᱟᱹᱫ ᱨᱮ ᱠᱷᱟᱴᱚ ᱢᱟᱪᱷᱟ ᱩᱯᱨᱩᱢ ᱠᱮᱢ ᱞᱟᱹᱭ ᱛᱟᱢ ᱠᱷᱟᱱ ᱟᱹᱰᱤ ᱜᱮ ᱱᱟᱯᱟᱭ ᱠᱚᱜᱼᱟ᱾ ᱦᱮᱸ, ᱤᱧ ᱫᱚ ᱥᱟᱠᱩ ᱴᱩᱰᱩ, ᱠᱷᱮᱨᱣᱟᱞ ᱢᱟᱪᱮᱫ ᱢᱟᱰᱣᱟ ᱨᱮᱱ ᱠᱟᱨᱡᱚᱠᱚᱨᱤ ᱯᱨᱮᱥᱤᱰᱮᱱᱴ ᱠᱟᱱ ᱛᱟᱵᱚᱱᱟᱹᱧ᱾ ᱟᱨ ᱤᱧ ᱫᱚ ᱡᱚᱢᱤᱫᱟᱨ ᱰᱟᱸᱜᱟ ᱦᱟᱭ ᱥᱠᱩᱞ ᱨᱮᱱ ᱴᱤᱪᱟᱨ ᱤᱱᱪᱟᱨᱡᱽ ᱠᱟᱹᱱᱟᱹᱧ, ᱵᱚᱨᱛᱚᱢᱟᱱᱤᱧ ᱪᱟᱞᱟᱣᱮᱫ ᱛᱟᱵᱚᱱᱟ᱾ ᱡᱚᱦᱟᱨ ᱜᱮ᱾ ᱴᱷᱤᱠ ᱜᱮᱭᱟ, ᱦᱮᱡ ᱥᱮᱴᱮᱨ ᱞᱮᱱ ᱥᱟᱱᱟᱢ ᱜᱚᱢᱠᱮ ᱠᱚ ᱟᱨ ᱱᱚᱣᱟ ᱥᱚᱝᱜᱚᱴᱷᱚᱱ ᱨᱮᱱ ᱪᱟᱪᱞᱟᱣ ᱠᱚ, ᱢᱟ ᱮᱱᱠᱷᱟᱱ ᱱᱚᱣᱟ ᱪᱮᱱᱮᱞ ᱠᱷᱚᱡ ᱥᱟᱱᱟᱢ ᱠᱚ ᱢᱟᱹᱱ ᱥᱟᱞᱟᱜ ᱥᱟᱨᱦᱟᱣ ᱛᱟᱦᱮᱱᱟ ᱟᱨ ᱢᱮᱱᱠᱷᱟᱱ ᱰᱚᱵᱚᱜ ᱡᱚᱦᱟᱨ᱾ ᱡᱚᱦᱟᱨ ᱜᱮ᱾